ᱢᱟᱢᱤ ᱢᱮᱱ ᱨᱟᱸᱫᱷᱩᱱᱤ, ᱢᱟᱢᱤ ᱦᱮᱞᱯᱟᱨ ᱢᱟᱢᱟ, ᱟᱵᱟᱨ ᱢᱟᱢᱟ ᱦᱮᱞᱯᱟᱨ ᱡᱟᱢᱟᱭ᱾ ᱦᱮᱞᱯᱟᱨ ᱪᱮᱛᱟᱱ ᱨᱮ ᱦᱮᱞᱯᱟᱨ᱾ ᱟᱵᱟᱨ ᱱᱩᱭ ᱨᱮᱱ ᱦᱮᱞᱯᱟᱨ ᱟᱵᱟᱨ ᱵᱟᱨᱭᱟ ᱢᱮᱱᱟᱜ ᱠᱤᱱᱟ ᱚᱸᱰᱮ ᱠᱚᱭᱚᱜ ᱞᱟᱹᱜᱤᱫ᱾ ᱛᱤᱸᱜᱩ ᱠᱟᱫᱟ ᱠᱤᱱ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱛᱚ ᱠᱮᱞᱤᱧ᱾ ᱟᱨ ᱮᱠᱫᱚᱢ ᱥᱮᱛᱟᱜ ᱵᱮᱲᱟ ᱠᱷᱚᱱ ᱜᱮ ᱡᱷᱚᱛᱚ ᱦᱚᱲ ᱠᱟᱹᱢᱤ ᱨᱮ ᱵᱮᱥᱛᱚ ᱜᱮᱭᱟ ᱠᱚ ᱟᱨ ᱤᱧ ᱦᱚᱸ ᱵᱮᱥᱛᱚ᱾ ᱚᱱᱟ ᱵᱷᱤᱛᱨᱤ ᱨᱮ ᱠᱟᱹᱴᱤᱡ ᱪᱩᱞᱩᱝ ᱦᱩᱰᱤᱧ ᱥᱟ ᱵᱷᱤᱰᱤᱭᱳ ᱠᱟᱛᱮ ᱟᱯᱮ ᱫᱮᱠᱷᱟᱭ ᱯᱮ ᱤᱧ ᱱᱟ᱾ ᱟᱨ ᱱᱚᱜᱼᱚᱭ ᱵᱤᱴᱤ ᱦᱚᱸ ᱤᱧᱟᱹᱜ ᱠᱚᱞᱮ ᱨᱮᱜᱮ ᱢᱮᱱᱟᱭᱟ᱾ ᱟᱞᱮᱭᱟᱜ ᱫᱚ ᱡᱚᱢ ᱵᱟᱲᱟ ᱠᱚ ᱠᱚᱢᱯᱞᱤᱴ᱾ ᱟᱨ ᱧᱮᱞ ᱫᱟᱲᱮᱭᱟᱜ ᱠᱟᱱᱟ ᱯᱮ ᱤᱧᱟᱹᱜ ᱚᱵᱚᱥᱛᱟ ᱯᱩᱨᱟᱹ, ᱢᱟᱱᱮ ᱥᱟᱡ ᱥᱟᱯᱲᱟᱣ ᱠᱟᱛᱮ ᱦᱚᱸ ᱵᱟᱹᱱᱩᱜ᱾ ᱟᱨ ᱱᱚᱱᱛᱮ ᱨᱮ ᱫᱮᱠᱷᱤ ᱢᱟ ᱛᱟᱹᱠᱤᱱ ᱪᱮᱫ ᱪᱤᱠᱟᱹᱭᱮᱫᱼᱟ ᱠᱤᱱ᱾ ᱪᱮᱫ ᱪᱟᱹᱞᱩ ᱠᱟᱱᱟ ᱱᱤᱛᱚᱜ? ᱯᱟᱜᱽᱞᱤ ᱞᱮᱠᱟ ᱧᱮᱞᱚᱜ ᱠᱟᱱᱟ᱾ ᱯᱟᱜᱽᱞᱤ ᱞᱮᱠᱟ ᱧᱮᱞᱚᱜ ᱠᱟᱱᱟ᱾ ᱱᱤᱛᱚᱜ ᱦᱟᱱᱟ ᱟᱢ ᱫᱚ ᱚᱱᱟ ᱠᱚᱣᱟᱴᱟᱨ ᱥᱟᱞᱟᱜ ᱜᱮ ᱢᱟᱱᱟᱱᱚᱜ ᱠᱟᱱᱟ, ᱱᱚᱣᱟ ᱨᱩᱢ ᱚᱲᱟᱜ ᱥᱟᱶ ᱫᱚ ᱵᱟᱝ ᱢᱟᱱᱟᱱᱚᱜ ᱱᱚᱣᱟ ᱚᱲᱟᱜ ᱥᱟᱞᱟᱜ ᱵᱟᱹᱧ ᱢᱟᱱᱟᱱᱚᱜ ᱠᱟᱱᱟ, ᱦᱟᱱᱟ ᱠᱚᱣᱟᱴᱟᱨ ᱥᱟᱞᱟᱜ ᱤᱧ ᱢᱟᱱᱟᱱᱚᱜ᱾ ᱟᱨ ᱢᱟᱢᱤ ᱫᱚ ᱢᱟᱱᱟᱱᱚᱜ ᱠᱟᱱ ᱜᱮᱭᱟ᱾ ᱨᱟᱱᱩ ᱢᱚᱱᱰᱚᱞ ᱞᱮᱠᱟ ᱧᱮᱞᱚᱜ ᱠᱟᱱᱟ᱾ ᱚᱠᱚᱭ ᱞᱮᱠᱟ? ᱨᱟᱱᱩ ᱢᱚᱱᱰᱚᱞ ᱞᱮᱠᱟ ᱧᱮᱞᱚᱜ ᱠᱟᱱᱟ᱾ ᱵᱮᱥ ᱜᱮᱛᱚ᱾ ᱟᱨ ᱪᱮᱫ ᱩᱛᱩ ᱥᱟᱞᱟᱜ ᱢᱟᱢᱤ? ᱟᱨ ᱜᱚᱝᱜᱷᱟ ᱩᱛᱩ, ᱟᱢᱲᱟ, ᱩᱪᱪᱷᱟᱹ ᱟᱹᱞᱩ ᱵᱷᱟᱡᱟ᱾ ᱵᱮᱥ ᱵᱩᱡᱷᱟᱹᱜ ᱠᱟᱱᱟ? ᱵᱮᱥ ᱵᱩᱡᱷᱟᱹᱜ ᱠᱟᱱᱟ᱾ ᱟᱯᱮ ᱥᱟᱞᱟᱜ ᱵᱟᱥᱠᱮ ᱫᱟᱠᱟ ᱡᱚᱢ ᱡᱚᱢ ᱛᱮ ᱢᱟᱢᱟ ᱟᱨ ᱢᱟᱢᱤ ᱦᱚᱸᱠᱤᱱ ᱯᱟᱹᱨᱠᱟᱹᱣ ᱪᱟᱵᱟᱭᱮᱱᱟ᱾ ᱪᱮᱫ ᱞᱤᱧ ᱱᱤᱛᱚᱜ ᱚᱱᱟ ᱜᱮ ᱤᱡᱤᱜᱼᱟ ᱢᱟᱢᱤ, ᱡᱟᱹᱥᱛᱤ ᱠᱷᱟᱴᱱᱤ ᱵᱟᱹᱱᱩᱜᱼᱟ᱾ ᱵᱮᱥ ᱵᱩᱡᱷᱟᱹᱜ ᱠᱟᱱᱟ ᱱᱚᱣᱟ ᱜᱮ, ᱫᱟᱜ ᱢᱟᱹᱰᱤ ᱜᱮ, ᱠᱤᱱᱛᱩ ᱠᱷᱟᱴᱱᱤ ᱵᱟᱹᱪᱩᱜᱼᱟ ᱵᱷᱟᱜᱮ᱾ ᱚᱱᱟ ᱜᱮ ᱛᱚ ᱠᱷᱟᱴᱱᱤ ᱵᱟᱹᱱᱩᱜᱼᱟ᱾ ᱛᱚ ᱦᱳᱭ, ᱫᱮᱠᱷᱤ ᱟᱨ ᱚᱠᱚᱭ ᱠᱚ ᱪᱮᱫ ᱠᱚ ᱪᱤᱠᱟᱹ ᱵᱟᱲᱟᱭᱮᱫᱼᱟ ᱠᱚ᱾ ᱵᱟᱯᱤ ᱫᱚ ᱪᱮᱫ ᱫᱚ ᱵᱟᱭ ᱜᱚᱲᱚᱭᱮᱫᱼᱟ, ᱠᱷᱟᱹᱞᱤ ᱧᱮᱧᱮᱞᱮᱫᱼᱟᱭ᱾ ᱟᱨ ᱱᱚᱱᱛᱮ ᱨᱮ ᱥᱚᱱᱚ ᱢᱚᱱᱚ ᱢᱮᱥᱟ ᱠᱟᱛᱮ ᱢᱟᱢᱟ ᱜᱚᱲᱚᱣᱟᱭ ᱠᱟᱱᱟᱭ, ᱦᱟᱲᱟᱢ ᱜᱚᱲᱚᱣᱟᱭ ᱠᱟᱱᱟ ᱠᱤᱱ᱾ ᱦᱮᱞᱯᱟᱨ ᱵᱟᱨᱭᱟ, ᱛᱟᱭ ᱛᱚ? ᱟᱨ ᱱᱚᱜᱼᱚᱭ ᱱᱚᱰᱮ ᱵᱩᱰᱷᱤ ᱮᱠᱞᱟ ᱜᱮ ᱫᱩᱲᱩᱵ ᱟᱠᱟᱱᱟᱭ᱾ ᱦᱮᱸ? ᱮᱠᱞᱟ ᱜᱮ ᱫᱩᱲᱩᱵ ᱟᱠᱟᱱᱟ? ᱟᱢ ᱫᱚ ᱱᱩᱭ ᱵᱤᱴᱤ ᱥᱟᱞᱟᱜ ᱠᱷᱮᱞ ᱦᱟᱛᱟᱲ ᱢᱮ, ᱴᱷᱤᱠ ᱜᱮᱭᱟ? ᱟᱨ ᱫᱩᱲᱩᱵ ᱦᱟᱛᱟᱲᱚᱜ ᱢᱮ, ᱦᱮᱸ? ᱠᱟᱹᱴᱤᱡ ᱦᱤᱡᱩᱜ ᱠᱟᱱᱟᱞᱮ᱾ ᱱᱚᱰᱮ ᱜᱮ ᱪᱚᱸᱫᱟᱭ ᱢᱮ᱾ ᱪᱮᱫ ᱪᱤᱠᱟᱹᱭᱟ ᱱᱚᱰᱮ? ᱦᱮᱸ? ᱦᱳᱭ᱾ ᱠᱟᱹᱢᱤ ᱧᱟᱢ ᱠᱮᱜᱼᱟ ᱚᱸᱰᱮ ᱵᱟᱝ? ᱫᱮᱠᱷᱤ, ᱫᱮᱠᱷᱤ, ᱥᱩᱱᱩᱡ, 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 ᱥᱩᱱᱩᱡ᱾ ᱫᱮᱠᱷᱤ, ᱥᱩᱱᱩᱡ ᱠᱚ ᱠᱟᱹᱴᱤᱡ᱾ ᱥᱟᱦᱟᱭ ᱢᱚᱱᱮ ᱠᱚ ᱥᱟᱦᱟᱭ᱾ ᱵᱟᱭᱰᱟ, ᱵᱟᱭᱰᱟ᱾ ᱵᱟᱝ ᱥᱟᱦᱟᱜ ᱟᱢ ᱱᱚᱰᱮ ᱠᱷᱚᱱ? ᱚ᱾ ᱟᱵᱟ, ᱵᱟᱭᱰᱟ, ᱵᱩ᱾ ᱚ᱾ ᱠᱟᱹᱢᱤ ᱵᱷᱮᱡᱟ ᱟᱠᱟᱫ ᱢᱮᱭᱟ ᱠᱚ? ᱪᱮᱫ ᱮᱢ ᱪᱤᱠᱟᱹᱭᱟ? ᱟᱭᱱᱚᱢ ᱵᱤᱴᱤ, ᱪᱮᱫ ᱮᱢ ᱪᱤᱠᱟᱹᱭᱟ? ᱠᱟᱹᱢᱤ ᱜᱟᱱ ᱞᱮᱠᱷᱟᱱ ᱫᱮᱠᱷᱟ ᱪᱷᱩᱣᱟᱹ ᱵᱟᱝ ᱛᱟᱦᱮᱱ ᱛᱟᱭᱟ᱾ ᱞᱤᱭᱳ ᱫᱚᱨᱠᱟᱨ ᱵᱚᱛᱚᱨ ᱛᱮ᱾ ᱢᱟᱢᱤᱭᱟ ᱚᱱᱟ ᱥᱟᱣᱩᱱᱰ ᱟᱸᱡᱚᱢ ᱛᱮ ᱞᱤᱭᱳ ᱫᱚᱨᱠᱟᱨ᱾ ᱩᱱᱟᱹᱜ ᱥᱮᱬᱟ ᱠᱚᱸᱰᱷᱟ ᱨᱮ ᱚᱠᱚᱭ ᱪᱚᱸᱫᱟᱭᱟ ᱢᱟᱢᱤ? ᱢᱟᱢᱟ ᱥᱮ? ᱢᱟᱢᱤ ᱪᱚᱸᱫᱟᱭᱟ, ᱢᱟᱢᱤ᱾ ᱢᱟᱢᱤ ᱜᱮ ᱪᱚᱸᱫᱟ ᱦᱚᱪᱚᱭᱟ ᱵᱟᱝ? ᱛᱟᱦᱞᱮ ᱴᱮᱥᱴ ᱦᱤᱡᱩᱜᱼᱟ᱾ ᱪᱚᱸᱫᱟᱭᱟ, ᱤᱧ ᱫᱚ ᱦᱮᱞᱯᱟᱨ᱾ ᱢᱟᱢᱟ ᱫᱚ ᱦᱮᱞᱯᱟᱨ ᱜᱮ ᱴᱷᱤᱠ ᱜᱮᱭᱟ᱾ ᱟᱨ ᱢᱟᱢᱤ ᱢᱮᱱ ᱨᱟᱸᱫᱷᱩᱱᱤ, ᱢᱟᱢᱤ ᱦᱮᱞᱯᱟᱨ ᱢᱟᱢᱟ, ᱟᱵᱟᱨ ᱢᱟᱢᱟ ᱦᱮᱞᱯᱟᱨ ᱤᱧ ᱫᱚ ᱡᱟᱢᱟᱭ᱾ ᱦᱮᱞᱯᱟᱨ ᱪᱮᱛᱟᱱ ᱦᱮᱞᱯᱟᱨ᱾ ᱟᱵᱟᱨ ᱱᱩᱭ ᱨᱮᱱ ᱦᱮᱞᱯᱟᱨ ᱟᱵᱟᱨ ᱵᱟᱨᱭᱟ ᱢᱮᱱᱟᱜ ᱠᱤᱱᱟ ᱚᱸᱰᱮ ᱠᱚᱭᱚᱜ ᱞᱟᱹᱜᱤᱫ᱾ ᱴᱷᱤᱠ ᱠᱟᱫᱟ ᱠᱤᱱ᱾ ᱪᱮᱧᱡᱽ᱾ ᱛᱚ ᱱᱚᱜᱼᱚᱭ ᱱᱤᱛᱚᱜ ᱠᱟᱹᱴᱤᱡ ᱪᱩᱞᱩᱝ ᱵᱨᱮᱠ ᱪᱟᱹᱞᱩᱜ ᱠᱟᱱ ᱛᱟᱞᱮᱭᱟ, ᱪᱚᱸᱫᱟ ᱵᱟᱥᱟᱝ ᱢᱟ ᱦᱩᱭᱩᱜ ᱠᱟᱱᱟ, ᱦᱟᱱᱛᱮ ᱨᱮ ᱢᱟᱢᱤ ᱛᱟᱠᱚ ᱢᱟᱢᱟ ᱛᱟᱠᱚ ᱪᱚᱸᱫᱟᱭᱮᱫᱼᱟ ᱠᱚ᱾ ᱟᱨ ᱚᱱᱟ ᱵᱷᱤᱛᱨᱤ ᱨᱮᱜᱮ ᱵᱚᱠᱚᱛ ᱠᱩᱲᱤ ᱯᱷᱳᱱ ᱞᱮᱫᱼᱟ ᱯᱚᱢᱯᱤ, ᱡᱮ ᱱᱚᱰᱮ ᱦᱤᱡᱩᱜ ᱠᱟᱱᱟ ᱠᱤᱱ᱾ ᱛᱚ ᱱᱚᱣᱟ ᱨᱟᱥᱛᱟ ᱛᱮᱜᱮ ᱯᱟᱨᱚᱢᱚᱜᱼᱟ ᱠᱚ, ᱱᱚᱣᱟ ᱨᱟᱥᱛᱟ ᱛᱮ ᱦᱟᱱᱛᱮ ᱨᱮ ᱨᱩᱣᱟᱹᱲ ᱟᱠᱚ᱾ ᱛᱚ ᱞᱟᱹᱭ ᱠᱮᱜᱼᱟ ᱠᱚ ᱠᱟᱹᱴᱤᱡ ᱪᱩᱞᱩᱝ ᱨᱟᱥᱛᱟ ᱨᱮ ᱩᱰᱩᱠ ᱫᱮᱠᱷᱟ ᱛᱟᱨᱟᱜ ᱟᱠᱚ᱾ ᱦᱮᱞᱳ, ᱠᱤ ᱦᱤᱡᱩᱜ ᱠᱟᱱᱟᱢ ᱥᱮ ᱱᱚᱣᱟ ᱨᱟᱥᱛᱟ ᱛᱮᱜᱮ? ᱦᱳᱭ, ᱩᱰᱩᱠ ᱠᱟᱱᱟᱞᱤᱧ ᱱᱚᱣᱟ ᱨᱟᱥᱛᱟ ᱨᱮᱜᱮ᱾ ᱦᱟᱯᱮ, ᱦᱟᱯᱮ, ᱢᱟ ᱱᱚᱰᱮ ᱛᱤᱸᱜᱩ ᱠᱚᱜ ᱢᱮ᱾ ᱟᱨ ᱱᱚᱜᱼᱚᱭ ᱥᱮᱴᱮᱨᱮᱱᱟᱞᱮ, ᱟᱢ ᱦᱤᱡᱩᱜ ᱢᱮ, ᱦᱮᱸ? ᱦᱟᱯᱮ ᱢᱟᱢᱟ, ᱱᱚᱰᱮ ᱛᱤᱸᱜᱩ ᱢᱮ᱾ ᱱᱩᱭ ᱧᱮᱞ ᱛᱮᱜᱮ ᱵᱤᱴᱤ ᱟᱹᱜᱩ ᱦᱚᱪᱚ ᱠᱮᱫᱮᱭᱟᱞᱮ, ᱵᱟᱝᱠᱷᱟᱱ ᱦᱮᱡ ᱜᱮ ᱵᱟᱭ ᱦᱤᱡᱩᱜ ᱠᱟᱱ ᱛᱟᱦᱮᱱᱟ ᱵᱤᱴᱤ᱾ ᱦᱤᱡᱩᱜ, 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 ᱦᱤᱡᱩᱜ᱾ ᱮᱱᱟᱝ ᱠᱷᱚᱱ ᱚᱲᱟᱜ ᱨᱮ ᱛᱟᱦᱮᱸ ᱛᱟᱦᱮᱸ ᱛᱮ ᱩᱱᱤ ᱦᱚᱸ ᱵᱳᱨ ᱪᱟᱵᱟᱭᱮᱱᱟ᱾ ᱦᱤᱡᱩᱜ᱾ ᱳᱦᱳ, ᱜᱟᱱ ᱜᱮ ᱵᱟᱝ ᱜᱟᱱᱚᱜ ᱠᱟᱱ ᱛᱟᱭᱟ ᱡᱩᱛᱟᱹ ᱫᱚ᱾ ᱱᱚᱜᱼᱚᱭ ᱥᱮᱴᱮᱨᱚᱜ ᱠᱟᱱᱟ᱾ ᱮᱭ! ᱮᱭ! ᱟᱨ ᱢᱤᱫᱴᱤᱡ ᱢᱟᱥ ᱧᱟᱢ ᱠᱮᱫᱮᱭᱟᱢ? ᱛᱤᱨᱮ ᱴᱨᱮᱱ ᱢᱮᱱᱟᱜ ᱛᱟᱯᱮᱭᱟ? ᱦᱮᱸ, ᱢᱟᱱᱮ ᱴᱨᱮᱱ ᱫᱚ ᱦᱟᱸᱜ ᱵᱚᱨᱫᱷᱚᱢᱟᱱ ᱪᱟᱞᱟᱜᱼᱟ, ᱟᱫᱚ ᱵᱚᱨᱫᱷᱚᱢᱟᱱ ᱠᱷᱚᱱ 4ᱴᱟ ᱨᱮ᱾ ᱱᱚᱰᱮ ᱠᱷᱚᱱ ᱵᱚᱨᱫᱷᱚᱢᱟᱱ? ᱦᱮᱸ? ᱛᱟᱦᱞᱮ ᱵᱮᱱᱰᱮᱞ ᱠᱷᱚᱱ ᱥᱮ? ᱟᱫᱤ ᱥᱚᱠᱛᱚ ᱵᱟᱝ᱾ ᱟᱫᱤ ᱥᱚᱠᱛᱚ ᱵᱟᱝ᱾ ᱧᱮᱞ ᱢᱮ, ᱧᱮᱞ ᱢᱮ᱾ ᱦᱟᱹᱱᱤ ᱧᱮᱞ ᱢᱮ, ᱪᱟᱞᱟᱜ ᱠᱟᱱᱟ ᱪᱮᱫᱠᱟ? ᱢᱮᱥᱮ ᱛᱮᱜᱮᱢ ᱪᱟᱞᱟᱜ, ᱢᱟᱥᱮ ᱛᱟᱞᱟ ᱛᱮᱜᱮᱢ ᱪᱟᱞᱟᱜ ᱢᱮ ᱫᱩ᱾ ᱴᱟᱴᱟ, ᱦᱮᱸ, ᱦᱮᱸ, ᱩᱱᱤ ᱧᱮᱞ ᱢᱮ᱾ ᱟᱭ ᱠᱚᱱᱴᱟᱠᱴ ᱟᱞᱚ᱾ ᱛᱤᱥ ᱦᱚᱸ᱾ ᱪᱮᱫ ᱞᱮᱠᱟᱢ ᱛᱤᱥ ᱦᱚᱸ? ᱟᱭ ᱠᱚᱱᱴᱟᱠᱴ ᱟᱞᱚᱢ ᱠᱚᱨᱟᱭᱟ᱾ ᱚ ᱦᱳᱭ, ᱟᱨ ᱤᱧ ᱢᱟ ᱢᱮᱫ ᱥᱮᱱ ᱜᱮ ᱠᱚᱭᱚᱜ ᱞᱤᱧ, ᱢᱟᱱᱮ ᱚᱱᱟ ᱠᱷᱟᱹᱛᱤᱨ ᱛᱮ ᱩᱱᱤ ᱠᱚᱭᱚᱜ ᱞᱮᱫᱤᱧᱟ ᱛᱟᱦᱞᱮ᱾ ᱪᱚᱞᱚ᱾ ᱦᱟᱹᱱᱤ ᱛᱤᱸᱜᱩᱭᱮᱱ ᱫᱚ᱾ ᱚᱱᱟ ᱡᱩᱛᱟᱹ ᱜᱮ ᱵᱟᱝ ᱜᱟᱱᱚᱜ ᱠᱟᱱ ᱛᱟᱭᱟ, ᱠᱷᱟᱨᱟᱯ ᱪᱟᱵᱟᱭᱮᱱ ᱛᱟᱭᱟ᱾ ᱥᱞᱤᱯᱚᱜ ᱠᱟᱱ᱾ ᱚᱱᱟ ᱫᱚ ᱵᱟᱹᱛᱤᱞ ᱟᱞᱟᱝ᱾ ᱦᱳᱭ, ᱱᱚᱣᱟ ᱡᱩᱛᱟᱹ ᱵᱟᱝ ᱜᱟᱱᱚᱜ ᱠᱟᱱᱟ᱾ ᱰᱷᱤᱞᱟᱹᱜ ᱠᱟᱱᱟ᱾ ᱦᱤᱡᱩᱜ, ᱦᱤᱡᱩᱜ, ᱱᱚᱛᱮ ᱦᱤᱡᱩᱜ᱾ ᱱᱤᱛᱚᱜ ᱡᱚᱢ ᱵᱟᱲᱟ ᱠᱚ ᱦᱩᱭᱱᱟ, ᱦᱩᱭ ᱠᱟᱛᱮ ᱱᱚᱜᱼᱚᱭ ᱱᱩᱠᱩ ᱡᱚᱛᱚ ᱚᱞᱨᱮᱰᱤ ᱡᱤᱨᱟᱹᱣ ᱨᱮᱜᱮ ᱢᱮᱱᱟᱜ ᱠᱚᱣᱟ, ᱡᱤᱨᱟᱹᱣ ᱚᱵᱚᱥᱛᱟ ᱨᱮ, ᱢᱟᱱᱮ ᱟᱨ ᱫᱟᱲᱮ ᱵᱟᱹᱱᱩᱜ ᱛᱟᱠᱚᱣᱟ᱾ ᱱᱤᱛᱚᱜ ᱱᱟᱜ ᱥᱤᱫᱷᱟᱹ ᱡᱚᱢ ᱵᱟᱲᱟ ᱠᱟᱛᱮ ᱡᱟᱹᱯᱤᱫᱟ ᱠᱚ ᱱᱟᱜ ᱠᱟᱹᱴᱤᱡ ᱪᱩᱞᱩᱝ᱾ ᱟᱨ ᱛᱟᱨᱟᱥᱤᱧ ᱫᱚ ᱪᱮᱫ ᱦᱚᱸ ᱯᱞᱟᱱᱤᱝ ᱵᱟᱹᱪᱩᱜ, ᱱᱚᱝᱠᱟ ᱜᱮ ᱱᱟᱦᱟᱜ ᱛᱮᱦᱮᱧ ᱫᱚ ᱱᱚᱨᱢᱟᱞ ᱰᱮ ᱜᱮ᱾ ᱛᱚ ᱦᱳᱭ, ᱱᱚᱝᱠᱟ ᱜᱮ ᱢᱤᱫᱴᱤᱡ ᱦᱩᱰᱤᱧ ᱥᱟ ᱵᱷᱤᱰᱤᱭᱳ ᱛᱟᱦᱮᱸ ᱞᱮᱱᱟ᱾ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱟᱥᱟᱭᱟᱹᱧ ᱵᱷᱤᱰᱤᱭᱳ ᱠᱩᱥᱤᱭᱟᱜ ᱯᱮ, ᱟᱯᱮ ᱠᱚᱣᱟᱜ ᱱᱚᱝᱠᱟ ᱜᱮ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱵᱟᱭ ᱵᱟᱭ, ᱴᱟᱴᱟ᱾